ᱛᱮᱦᱮᱧ ᱫᱟᱫᱟ ᱱᱚᱰᱮ ᱛᱚ ᱫᱷᱚᱨᱢᱚᱛᱚᱞᱟ ᱵᱚᱱ ᱦᱮᱡ ᱟᱠᱟᱱᱟ᱾ ᱫᱷᱚᱨᱢᱚᱛᱚᱞᱟ ᱨᱮ ᱟᱵᱚ ᱡᱟᱦᱟᱸ ᱵᱚᱱ ᱫᱟᱹᱵᱤ ᱠᱟᱫᱟ, ᱥᱮ ᱟᱹᱰᱤ ᱫᱤᱱᱟᱜ ᱫᱟᱹᱵᱤ ᱠᱟᱱᱟ, ᱡᱚᱛᱚ ᱟᱹᱰᱤ ᱜᱟᱱ ᱜᱟᱶᱛᱟ ᱠᱚᱣᱟᱜ, ᱟᱵᱚ ᱠᱚᱣᱟᱜ ᱦᱚᱸ, ᱡᱮ ᱱᱚᱰᱮ ᱥᱤᱫᱩ ᱠᱟᱹᱱᱦᱩ ᱰᱟᱦᱟᱨ ᱨᱮ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱛᱮᱭᱟᱨᱚᱜ ᱢᱟ᱾ ᱟᱫᱚ ᱚᱱᱟ ᱴᱷᱟᱶ ᱠᱚᱵᱚᱱ ᱧᱮᱞ ᱠᱮᱫᱟ, ᱚᱠᱟ ᱴᱷᱮᱱ ᱵᱟᱹᱭᱥᱟᱹᱜᱼᱟ᱾ ᱟᱫᱚ ᱠᱚᱨᱯᱳᱨᱮᱥᱚᱱ ᱦᱚᱸ ᱚᱱᱟ ᱠᱚ ᱧᱮᱞ ᱠᱟᱫᱟ ᱴᱷᱟᱶ, ᱟᱨᱚ ᱫᱚᱦᱲᱟ ᱫᱩᱯᱲᱩᱵ ᱛᱟᱦᱮᱱ ᱢᱮᱱᱟᱜᱼᱟ ᱫᱟᱨᱟᱭ ᱠᱟᱱ ᱥᱳᱢᱵᱟᱨ᱾ ᱛᱚ ᱱᱚᱣᱟ ᱢᱚᱛᱚ ᱢᱤᱫᱴᱮᱱ ᱠᱟᱹᱢᱤ ᱦᱩᱭᱩᱜ ᱠᱟᱱ ᱜᱮᱭᱟ, ᱢᱮᱱᱠᱷᱟᱱ ᱱᱚᱜᱼᱚᱭ ᱡᱮ ᱡᱟᱦᱟᱸ ᱢᱟᱱᱮ ᱦᱩᱞ ᱢᱟᱦᱟ ᱯᱟᱨᱚᱢᱮᱱᱟ ᱱᱮᱥ, ᱱᱚᱣᱟ ᱦᱩᱞ ᱢᱟᱦᱟ ᱢᱟᱱᱟᱣ ᱤᱫᱤ ᱠᱟᱛᱮ ᱟᱹᱰᱤᱜᱟᱱ ᱥᱚᱢᱟᱞᱳᱪᱚᱱᱟ, ᱚᱠᱚᱭ ᱠᱚᱠᱚ ᱞᱟᱹᱭᱫᱟ ᱦᱩᱞ ᱢᱟᱦᱟ ᱫᱚ ᱵᱤᱠᱨᱤᱛᱤᱜ ᱠᱟᱱᱟ, ᱦᱮᱸ, ᱡᱮ ᱦᱩᱞ ᱢᱟᱦᱟ ᱦᱤᱞᱳᱜ ᱪᱮᱫᱟᱜ ᱦᱩᱞ ᱢᱟᱦᱟ ᱵᱟᱠᱚ ᱢᱟᱱᱟᱣ ᱞᱮᱫᱟ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ, ᱥᱮ ᱠᱳᱞᱠᱟᱛᱟ ᱡᱮᱜᱮᱛ ᱵᱤᱨᱫᱟᱹᱜᱟᱲ ᱪᱮᱫᱟᱜ ᱢᱤᱫ ᱥᱚᱯᱛᱟᱦᱚ ᱯᱚᱨᱮ ᱢᱟᱱᱟᱣ ᱠᱮᱫᱟᱭ? ᱫᱟᱫᱟ, ᱱᱚᱣᱟ ᱠᱚ ᱪᱮᱫᱟᱜ ᱱᱚᱝᱠᱟ ᱠᱚ, ᱩᱱᱟᱹᱜ ᱥᱚᱢᱟᱞᱳᱪᱚᱱᱟ ᱠᱤ ᱞᱟᱹᱠᱛᱤ ᱢᱮᱱᱟᱜᱼᱟ ᱱᱚᱣᱟ? ᱟᱥᱚᱞᱮ ᱪᱮᱫ ᱤᱧ ᱞᱟᱹᱭᱟ, ᱢᱟᱱᱮ ᱠᱤᱪᱷᱩ ᱫᱚ ᱱᱚᱝᱠᱟ ᱦᱚᱸ ᱠᱟᱱᱟ ᱡᱮ ᱨᱚᱲ ᱜᱤᱰᱤ ᱨᱚᱲ ᱦᱚᱲ ᱦᱚᱸ ᱫᱚᱢᱮ ᱢᱮᱱᱟᱜ ᱠᱚᱣᱟ᱾ ᱟᱫᱚ ᱜᱟᱯᱟ ᱪᱮᱫ ᱦᱩᱭᱩᱜᱼᱟ, ᱢᱮᱭᱟᱝ ᱪᱮᱫ ᱦᱩᱭᱩᱜᱼᱟ, ᱛᱟᱨ ᱫᱚᱥᱟᱨ ᱦᱤᱞᱳᱜ ᱪᱮᱫ ᱦᱩᱭᱩᱜᱼᱟ, ᱟᱢ ᱡᱩᱫᱤ ᱟᱢᱟᱜ ᱠᱚᱭᱚᱜ ᱛᱮᱦᱮᱧ ᱨᱮᱜᱮ ᱛᱟᱦᱮᱱ ᱛᱟᱢᱟ, ᱛᱟᱦᱞᱮ ᱟᱢ ᱫᱚ ᱛᱤᱥ ᱦᱚᱸ ᱢᱟᱱᱮ ᱜᱟᱯᱟ ᱞᱟᱹᱜᱤᱫ ᱵᱟᱢ ᱩᱭᱦᱟᱹᱨ ᱫᱟᱲᱮᱭᱟᱜᱼᱟ᱾ ᱟᱫᱚ ᱥᱟᱱᱛᱟᱲ ᱫᱚ ᱱᱩᱠᱩᱣᱟᱜ ᱫᱚ ᱡᱟᱹᱛ ᱨᱮᱱᱟᱜ ᱢᱤᱫᱴᱟᱝ ᱵᱳᱭᱥᱤᱥᱴᱚ ᱦᱚᱸ ᱱᱚᱣᱟ ᱜᱮ ᱠᱟᱱᱟ ᱡᱮ ᱜᱟᱯᱟ ᱪᱮᱫ ᱤᱧ ᱡᱚᱢᱟ, ᱱᱚᱣᱟ ᱫᱚ ᱵᱟᱠᱚ ᱩᱭᱦᱟᱹᱨ ᱟᱠᱟᱫᱟ ᱛᱤᱥ ᱦᱚᱸ, ᱡᱟᱦᱟᱸ ᱠᱷᱟᱹᱛᱤᱨ ᱛᱮ ᱟᱵᱚ ᱫᱚ ᱢᱤᱫᱴᱟᱝ ᱴᱷᱟᱶ ᱨᱮᱜᱮ ᱢᱮᱱᱟᱜ ᱵᱚᱱᱟ᱾ ᱟᱫᱚ ᱱᱚᱣᱟ ᱢᱤᱫᱴᱟᱝ ᱠᱟᱨᱚᱱ ᱠᱟᱱᱟ ᱟᱨᱠᱤ᱾ ᱮᱠᱷᱚᱱ ᱮᱠᱫᱚᱢ ᱯᱟᱹᱭᱞᱟᱹ ᱠᱟᱛᱷᱟ ᱡᱟᱦᱟᱸ ᱡᱮ ᱱᱚᱜᱼᱚᱭ ᱡᱮ ᱥᱚᱢᱟᱞᱳᱪᱚᱱᱟ ᱦᱩᱭᱱᱟ, ᱢᱤᱫᱴᱟᱝ ᱫᱚ ᱵᱷᱟᱜᱮ ᱜᱮᱭᱟ, ᱡᱩᱫᱤ ᱜᱚᱴᱷᱚᱱᱢᱩᱞᱚᱠ ᱥᱚᱢᱟᱞᱳᱪᱚᱱᱟ ᱦᱩᱭᱩᱜᱼᱟ, ᱚᱱᱟ ᱫᱚ ᱟᱹᱰᱤ ᱢᱚᱡᱽ ᱜᱮ ᱠᱟᱛᱷᱟ ᱠᱟᱱᱟ᱾ ᱵᱟᱨᱭᱟ ᱯᱚᱭᱮᱱᱴ, ᱱᱚᱣᱟ ᱟᱢᱟᱜ ᱡᱟᱦᱟᱸ ᱠᱚ ᱨᱚᱲ ᱠᱤᱧ ᱵᱩᱡᱽ ᱠᱮᱫᱟ, ᱱᱚᱣᱟ ᱫᱚ ᱵᱟᱨᱭᱟ ᱯᱚᱭᱮᱱᱴ ᱠᱟᱱᱟ᱾ ᱢᱤᱫᱴᱟᱝ ᱦᱩᱭᱩᱜ ᱠᱟᱱᱟ, ᱢᱮᱱ ᱫᱟᱠᱚ ᱵᱤᱠᱨᱤᱛᱤ ᱠᱟᱫᱟ ᱠᱚ ᱮᱴᱟᱜ ᱢᱟᱦᱟ ᱫᱤᱱ ᱦᱤᱞᱳᱜ ᱠᱚᱨᱟᱣ ᱠᱷᱟᱹᱛᱤᱨ, ᱱᱚᱜᱼᱚ ᱱᱚᱣᱟ ᱠᱟᱱᱟ ᱟᱨᱠᱤ᱾ ᱚᱱᱟ ᱞᱟᱹᱭᱛᱮ ᱥᱚᱢᱟᱞᱳᱪᱚᱱᱟ ᱡᱮ ᱱᱚᱣᱟ ᱫᱚ ᱴᱷᱤᱠ ᱠᱟᱹᱢᱤ ᱵᱟᱝ ᱦᱩᱭ ᱠᱟᱱᱟ᱾ ᱮᱠᱷᱚᱱ ᱱᱚᱰᱮ ᱵᱩᱡᱷᱟᱹᱣ ᱞᱟᱜᱟᱜᱼᱟ ᱱᱚᱜᱼᱚ ᱱᱚᱰᱮ ᱡᱮ 30ᱟ ᱡᱩᱱ ᱦᱤᱞᱳᱜ ᱫᱚ ᱜᱚᱵᱷᱢᱮᱱᱴ ᱪᱷᱩᱴᱤ ᱰᱤᱠᱞᱟᱨ ᱟᱠᱟᱫᱟᱭ᱾ ᱦᱮᱸ, ᱟᱵᱚ ᱥᱟᱱᱛᱟᱲ ᱠᱚ, ᱢᱟᱱᱮ ᱥᱟᱱᱛᱟᱲ ᱠᱚ ᱞᱟᱹᱜᱤᱫ᱾ ᱥᱮᱠᱥᱚᱱᱟᱞ ᱦᱚᱞᱤᱰᱮ᱾ ᱥᱮᱠᱥᱚᱱᱟᱞ ᱦᱚᱞᱤᱰᱮ᱾ ᱠᱷᱟᱱ ᱱᱚᱣᱟ ᱥᱩᱡᱳᱜᱽ ᱫᱚ ᱡᱚᱛᱚ ᱟᱹᱫᱤᱵᱟᱹᱥᱤ ᱦᱚᱲ ᱡᱟᱦᱟᱸᱭ ᱜᱮ ᱠᱟᱱᱟ ᱠᱚ, ᱥᱟᱱᱛᱟᱲ ᱢᱚᱛᱚ ᱫᱚ ᱵᱟᱝ, ᱩᱱᱠᱩ ᱫᱚᱠᱚ ᱦᱟᱛᱟᱣᱟ᱾ ᱵᱟᱝ ᱫᱟᱫᱟ, ᱥᱩᱫᱷᱩ ᱥᱟᱱᱛᱟᱲ ᱜᱮᱠᱚ ᱦᱟᱛᱟᱣ ᱮᱫᱟ᱾ ᱛᱟᱦᱚᱞᱮ ᱥᱟᱱᱛᱟᱲ ᱜᱮ᱾ ᱥᱟᱱᱛᱟᱲ ᱜᱮ᱾ ᱟᱪᱪᱷᱟ, ᱴᱷᱤᱠ ᱜᱮᱭᱟ, ᱚᱱᱟ ᱛᱟᱦᱚᱞᱮ ᱛᱚ ᱚᱱᱟ ᱢᱟ ᱟᱨᱚ ᱢᱚᱡᱽ, ᱢᱟᱱᱮ ᱡᱟᱦᱟᱸᱭ ᱜᱮ ᱠᱟᱱ ᱠᱚ, ᱩᱱᱠᱩ ᱫᱚ ᱡᱟᱦᱟᱸᱭ ᱫᱚ ᱚᱯᱷᱤᱥ ᱨᱮ ᱪᱟᱹᱠᱨᱤᱭᱟᱭ, ᱩᱱᱤ ᱫᱚ ᱚᱯᱷᱤᱥ ᱵᱟᱭ ᱪᱟᱞᱟᱜᱼᱟ, ᱥᱠᱩᱞ ᱨᱮ ᱡᱟᱦᱟᱸᱭ ᱯᱟᱲᱦᱟᱜᱼᱟ, ᱥᱠᱩᱞ ᱵᱟᱝ ᱪᱟᱞᱟᱜᱼᱟ ᱠᱚ᱾ ᱮᱠᱷᱚᱱ ᱛᱤᱱᱟᱹᱜ ᱟᱵᱚ ᱫᱚ ᱥᱠᱩᱞ ᱨᱮᱠᱚ ᱯᱟᱲᱦᱟᱜ ᱛᱟᱵᱚᱱᱟ, ᱤᱭᱩᱱᱤᱵᱷᱟᱨᱥᱤᱴᱤ ᱨᱮ ᱛᱤᱱᱟᱹᱜ ᱥᱴᱩᱰᱮᱱᱴ ᱢᱮᱱᱟᱜ ᱠᱚᱣᱟ? ᱫᱤᱠᱩ ᱜᱮᱛᱚ ᱠᱚ ᱡᱟᱹᱥᱛᱤᱭᱟ᱾ ᱡᱟᱹᱥᱛᱤ᱾ ᱟᱫᱚ ᱱᱚᱣᱟ ᱞᱟᱹᱭᱛᱮ ᱡᱩᱫᱤ ᱥᱟᱱᱛᱟᱲ ᱜᱤᱫᱽᱨᱟᱹ ᱠᱚ ᱪᱷᱩᱴᱤ ᱠᱚᱠᱚ ᱮᱢᱟ ᱠᱚᱣᱟ, ᱟᱫᱚ ᱢᱤᱫ ᱦᱤᱥᱟᱹᱵ ᱛᱮᱫᱚ ᱟᱨᱚ ᱟᱢᱫᱟ ᱜᱮ ᱦᱩᱭᱩᱜᱼᱟ ᱱᱚᱝᱠᱟ ᱡᱮ ᱟᱹᱰᱤ ᱩᱛᱟᱹᱨ ᱡᱟᱭᱜᱟ ᱨᱮᱫᱚ ᱯᱚᱨᱤᱠᱠᱷᱟ ᱠᱚᱦᱚᱸ ᱵᱚᱫᱚᱞ ᱟᱠᱟᱱᱟ, ᱪᱷᱩᱴᱤ ᱦᱚᱸᱠᱚ ᱜᱷᱳᱥᱚᱱᱟ ᱩᱛᱟᱹᱨ ᱟᱠᱟᱫᱟ᱾ ᱦᱮᱸ᱾ ᱦᱮᱸ ᱥᱮ? ᱦᱮᱸ, ᱟᱵᱚ ᱪᱤᱴᱷᱤ ᱵᱚᱱ ᱮᱢ ᱠᱟᱫᱟ ᱛᱚ᱾ ᱪᱤᱴᱷᱤ ᱵᱚᱱ ᱮᱢ ᱟᱠᱟᱫᱟ, ᱯᱚᱨᱤᱠᱠᱷᱟ ᱠᱚ ᱛᱟᱦᱮᱸ ᱠᱟᱱᱟ, ᱚᱱᱟ ᱠᱚ ᱪᱮᱧᱡᱽ ᱟᱠᱟᱱᱟ, ᱛᱟᱨᱯᱚᱨᱮ ᱪᱷᱩᱴᱤ ᱦᱚᱸᱠᱚ ᱜᱷᱳᱥᱚᱱᱟ ᱟᱠᱟᱫᱟ, ᱴᱷᱤᱠ ᱟᱪᱷᱮ? ᱱᱚᱣᱟ ᱠᱳᱞᱠᱟᱛᱟ ᱵᱤᱥᱥᱚᱵᱤᱫᱽᱫᱟᱞᱚᱭ ᱯᱚᱨᱤᱠᱠᱷᱟ ᱠᱚ ᱵᱟᱹᱛᱤᱞ ᱠᱮᱫᱟ᱾ ᱦᱮᱸ, ᱮᱠᱫᱚᱢ, ᱮᱠᱫᱚᱢ, ᱟᱹᱰᱤ ᱩᱛᱟᱹᱨ ᱡᱟᱭᱜᱟ ᱨᱮ᱾ ᱟᱫᱚ ᱟᱢ ᱫᱚ ᱛᱟᱦᱞᱮ ᱡᱩᱫᱤ ᱥᱟᱱᱛᱟᱲ ᱜᱤᱫᱽᱨᱟᱹ ᱡᱩᱫᱤ ᱥᱠᱩᱞ ᱵᱟᱭ ᱪᱟᱞᱟᱜᱼᱟ, ᱠᱚᱞᱮᱡᱽ ᱵᱟᱭ ᱪᱟᱞᱟᱜᱼᱟ, ᱤᱭᱩᱱᱤᱵᱷᱟᱨᱥᱤᱴᱤ ᱵᱟᱠᱚ ᱪᱟᱞᱟᱜᱼᱟ, ᱚᱯᱷᱤᱥ ᱵᱟᱝ ᱪᱟᱞᱟᱜᱼᱟ ᱠᱚ, ᱛᱟᱦᱞᱮ ᱟᱢ ᱫᱚ ᱚᱸᱰᱮ ᱟᱢ ᱦᱩᱞ ᱢᱟᱦᱟᱢ ᱢᱟᱱᱟᱣᱟ ᱪᱤᱠᱟᱹᱛᱮ? ᱱᱚᱣᱟ ᱦᱩᱭᱩᱜ ᱠᱟᱱᱟ ᱯᱨᱚᱛᱷᱚᱢ ᱠᱩᱠᱞᱤ, ᱠᱩᱠᱞᱤ ᱜᱮ, ᱮᱵᱚᱝ ᱚᱱᱟ ᱨᱮᱱᱟᱜ ᱛᱮᱞᱟ ᱦᱚᱸ ᱠᱟᱱᱟ᱾ ᱛᱮᱞᱟ᱾ ᱛᱟᱨ ᱢᱟᱱᱮ ᱟᱢ ᱫᱚ ᱮᱱᱦᱤᱞᱳᱜ ᱫᱚ ᱵᱟᱢ ᱢᱟᱱᱟᱣ ᱫᱟᱲᱮᱭᱟᱜᱼᱟ ᱟᱨᱠᱤ, ᱚᱸᱰᱮ ᱫᱚ ᱵᱟᱢ ᱢᱟᱱᱟᱣ ᱫᱟᱲᱮᱭᱟᱜᱼᱟ᱾ ᱮᱠᱷᱚᱱ 2 ᱱᱟᱢᱵᱟᱨ ᱠᱟᱛᱷᱟ ᱫᱚ ᱦᱩᱭᱩᱜ ᱠᱟᱱᱟ ᱱᱚᱣᱟ, ᱱᱚᱰᱮ ᱫᱚ ᱠᱟᱹᱴᱤᱡ ᱪᱩᱞᱩᱝ ᱛᱟᱭᱚᱢ ᱧᱚᱜ ᱥᱮᱫ ᱠᱟᱹᱴᱤᱡ ᱤᱧ ᱪᱟᱞᱟᱣ ᱠᱟᱛᱮ ᱤᱧ ᱞᱟᱹᱭ ᱛᱟᱞᱟᱝᱟ, ᱦᱮᱸ᱾ ᱚᱱᱟ ᱫᱚ ᱦᱩᱭᱩᱜ ᱠᱟᱱᱟ ᱱᱚᱝᱠᱟ, ᱮᱠᱷᱚᱱ ᱟᱵᱚᱣᱟᱜ ᱟᱛᱳ ᱫᱤᱥᱚᱢ ᱨᱮ, ᱢᱟᱱᱮ ᱤᱧᱟᱹᱜ ᱜᱮᱭᱟᱱ ᱛᱮᱦᱮᱧ 30-40 ᱵᱚᱪᱷᱚᱨ ᱤᱧᱤᱧ ᱧᱮᱞ ᱟᱹᱜᱩᱭᱮᱫᱟ ᱡᱮ ᱟᱵᱚ ᱫᱚ ᱪᱮᱫ ᱞᱮᱠᱟ ᱦᱩᱞ ᱢᱟᱦᱟ ᱵᱚᱱ ᱢᱟᱱᱟᱣᱟ᱾ ᱦᱩᱞ ᱢᱟᱦᱟ ᱵᱚᱱ ᱢᱟᱱᱟᱣᱟ ᱱᱟᱭᱠᱮ ᱦᱟᱲᱟᱢ ᱡᱟᱦᱟᱸ ᱨᱮ ᱦᱟᱸᱜ ᱵᱮᱫᱤ ᱴᱮᱫᱤ ᱢᱮᱱᱟᱜᱼᱟ, ᱵᱟᱝᱠᱷᱟᱱ ᱫᱚ ᱠᱩᱞᱦᱤ ᱢᱩᱪᱟᱹᱫ ᱨᱮ ᱟᱹᱰᱤ ᱴᱷᱤᱠ ᱤᱭᱟᱹ ᱠᱟᱛᱮ ᱵᱚᱱ ᱤᱫᱤᱭᱟ, ᱱᱟᱭᱠᱮ ᱦᱟᱲᱟᱢ ᱵᱚᱱ ᱤᱫᱤᱭᱮᱭᱟ, ᱩᱱᱤ ᱵᱚᱸᱜᱟ ᱵᱩᱨᱩᱭᱟᱭ, ᱛᱟᱨᱯᱚᱨᱮ ᱡᱤᱛᱠᱟᱹᱨ ᱡᱤᱛᱠᱟᱹᱨ ᱞᱟᱹᱭ ᱠᱟᱛᱮ ᱛᱟᱨᱯᱚᱨᱮ ᱵᱚᱱ ᱢᱩᱪᱟᱹᱫ ᱜᱤᱰᱤ ᱠᱟᱜᱼᱟ᱾ ᱡᱷᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ ᱱᱚᱣᱟ, ᱟᱵᱚ ᱡᱩᱫᱤ ᱠᱟᱹᱴᱤᱡ ᱪᱩᱞᱩᱝ ᱠᱷᱮᱭᱟᱞ ᱠᱟᱛᱮ ᱵᱚᱱ ᱧᱮᱞᱟ, ᱱᱚᱜᱼᱚ ᱱᱚᱣᱟ ᱫᱚ ᱵᱟᱥᱛᱚᱵ ᱠᱟᱱᱟ᱾ ᱱᱚᱣᱟ ᱜᱮ ᱦᱩᱭᱩᱜ ᱠᱟᱱᱟ ᱨᱤᱭᱮᱞᱤᱴᱤ, ᱡᱮ ᱟᱵᱚ ᱫᱚ ᱠᱤᱱᱛᱩ ᱪᱮᱫᱟᱜ ᱦᱩᱞ ᱢᱟᱦᱟ ᱵᱚᱱ ᱢᱟᱱᱟᱣᱟ, ᱦᱩᱞ ᱢᱟᱦᱟ ᱨᱮᱱᱟᱜ ᱛᱟৎᱯᱚᱨᱡᱚ ᱪᱮᱫ ᱠᱟᱱᱟ, ᱛᱤᱥ ᱠᱷᱚᱱ ᱮᱦᱚᱵ ᱞᱮᱱᱟ, ᱪᱤᱠᱟᱹ ᱠᱟᱛᱮ ᱮᱦᱚᱵ ᱮᱱᱟ, ᱚᱱᱟ ᱨᱮᱱᱟᱜ ᱠᱚᱭᱚᱜ ᱪᱮᱫ ᱛᱟᱦᱮᱸ ᱠᱟᱱᱟ, ᱱᱚᱜᱼᱚ ᱱᱚᱣᱟ ᱠᱚᱫᱚ ᱥᱮ ᱟᱵᱚ ᱚᱲᱮ ᱚᱲᱯᱟᱛ᱾ ᱯᱨᱚᱛᱷᱚᱢ ᱠᱟᱛᱷᱟ ᱦᱩᱭᱩᱜ ᱠᱟᱱᱟ ᱵᱟᱵᱚᱱ ᱵᱟᱰᱟᱭᱟ᱾ 2 ᱱᱚᱢᱵᱚᱨ ᱠᱟᱛᱷᱟ ᱦᱩᱭᱩᱜ ᱠᱟᱱᱟ ᱟᱵᱚᱨᱮᱱ ᱦᱟᱨᱟ ᱛᱚᱨᱟ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱴᱷᱮᱱ ᱟᱵᱚ ᱵᱚᱱ ᱥᱮᱴᱮᱨ ᱦᱚᱴᱚ ᱠᱟᱜ ᱢᱟ, ᱱᱚᱣᱟ ᱨᱮᱱᱟᱜ ᱵᱷᱟᱵᱽᱱᱟ ᱦᱚᱸ ᱫᱚᱢᱮ ᱵᱟᱹᱱᱩᱜᱼᱟ᱾ ᱮᱠᱫᱚᱢ ᱫᱟᱫᱟ, ᱟᱨ ᱧᱮᱞᱚᱜ ᱠᱟᱱ ᱛᱟᱦᱮᱸᱫ ᱠᱤᱪᱷᱩ ᱫᱤᱱ, ᱠᱤᱪᱷᱩ ᱥᱮᱨᱢᱟ, ᱢᱟᱱᱮ ᱱᱮᱥ ᱦᱚᱸ ᱟᱹᱰᱤ ᱡᱟᱭᱜᱟ ᱨᱮ ᱦᱚᱭᱛᱳ ᱢᱤᱫ ᱵᱟᱨ ᱡᱟᱭᱜᱟ ᱨᱮ ᱦᱩᱞ ᱢᱟᱦᱟ ᱦᱤᱞᱳᱜ ᱚᱨᱠᱮᱥᱴᱨᱟ ᱠᱚ ᱠᱚᱨᱟᱣ ᱠᱟᱫᱟ᱾ ᱮᱵᱚᱝ ᱱᱤᱭᱟᱹ ᱢᱟᱲᱟᱝ ᱨᱮ ᱦᱩᱞ ᱢᱟᱦᱟ ᱢᱟᱱᱮ ᱚᱸᱰᱮ ᱮᱱᱮᱡ ᱚᱠᱚᱭ ᱪᱚ ᱦᱟᱸᱜ ᱚᱨᱠᱮᱥᱴᱨᱟ ᱴᱤᱢᱮ ᱦᱤᱡᱩᱜᱼᱟ, ᱩᱱᱤ ᱚᱨᱠᱮᱥᱴᱨᱟᱭ ᱠᱚᱨᱟᱣᱟ᱾ ᱢᱟᱱᱮ ᱦᱩᱞ ᱨᱮᱱᱟᱜ ᱡᱟᱦᱟᱸ ᱤᱢᱯᱚᱨᱴᱮᱱᱥ ᱥᱮ ᱛᱟᱛᱯᱚᱨᱡᱚ, ᱚᱱᱟ ᱠᱚᱫᱚ ᱜᱟᱞᱚᱪ ᱨᱮᱱᱟᱜ ᱡᱟᱭᱜᱟ ᱜᱮ ᱵᱟᱝ ᱛᱟᱦᱮᱸ ᱠᱟᱱᱟ᱾ ᱟᱫᱚ ᱱᱚᱰᱮ ᱢᱤᱫᱴᱟᱝ ᱠᱟᱛᱷᱟᱧ ᱞᱟᱹᱭᱫᱟ, ᱟᱢ ᱡᱚᱠᱷᱚᱱ ᱪᱮᱫ ᱦᱚᱸ ᱵᱟᱢ ᱵᱟᱰᱟᱭᱟ, ᱦᱩᱞ ᱤᱫᱤ ᱠᱟᱛᱮ ᱡᱩᱫᱤ ᱟᱢ ᱡᱟᱦᱟᱱᱟᱜ ᱜᱮ ᱵᱟᱢ ᱵᱟᱰᱟᱭᱟ, ᱛᱟᱦᱚᱞᱮ ᱩᱱᱤ ᱦᱚᱲ ᱪᱮᱫ ᱮ ᱪᱤᱠᱟᱹᱭᱟ? ᱚᱨᱠᱮᱥᱴᱨᱟ ᱡᱩᱫᱤ ᱵᱟᱭ ᱠᱚᱨᱟᱣ, ᱤᱧ ᱛᱚ ᱦᱩᱞ ᱢᱟᱦᱟ ᱢᱟᱱᱟᱣ ᱞᱟᱜᱟᱣ ᱤᱧᱟ᱾ ᱱᱚᱣᱟ ᱠᱟᱛᱷᱟ ᱜᱤᱧ ᱞᱟᱹᱭ ᱞᱟᱹᱜᱤᱫᱚᱜ ᱠᱟᱱᱟ, ᱦᱩᱞ ᱢᱟᱦᱟ ᱟᱵᱚ ᱪᱮᱫ ᱞᱮᱠᱟ ᱵᱚᱱ ᱢᱟᱱᱟᱣ ᱮᱫᱟ? ᱦᱚᱭ ᱩᱯᱟᱹᱥ ᱠᱟᱛᱮ ᱵᱚᱱ ᱢᱟᱱᱟᱣᱟ, ᱵᱟᱝᱠᱷᱟᱱ ᱥᱚᱲᱮ ᱫᱟᱠᱟ ᱦᱩᱞ ᱢᱟᱦᱟ ᱠᱟᱱᱟ, ᱥᱚᱲᱮ ᱫᱟᱠᱟ ᱠᱟᱛᱮ ᱵᱚᱱ ᱢᱟᱱᱟᱣ ᱮᱫᱟ, ᱦᱮᱸ ᱵᱟᱝ? ᱱᱮᱛᱟᱨ ᱢᱤᱫᱴᱟᱝ ᱥᱚᱝᱡᱳᱜᱽ ᱟᱠᱟᱱᱟ, ᱡᱟᱦᱟᱸ ᱡᱩᱴᱤᱡ ᱠᱟᱣᱫᱟ ᱠᱚ ᱡᱮ ᱵᱟᱭᱤᱠ ᱨᱮᱞᱤ᱾ ᱱᱮᱛᱟᱨ ᱫᱚ ᱱᱚᱣᱟ ᱦᱩᱭᱩᱜ ᱠᱟᱱᱟ ᱟᱨᱠᱤ᱾ ᱦᱮᱸ, ᱠᱳᱱᱳ ᱠᱳᱱᱳ ᱥᱚᱝᱜᱚᱴᱷᱚᱱ ᱠᱚ ᱟᱨᱠᱤ ᱵᱟᱭᱤᱠ ᱨᱮᱞᱤ, ᱭᱟ, ᱨᱚᱲ ᱨᱮᱱᱟᱜ ᱫᱟᱲᱮ ᱫᱚ ᱢᱮᱱᱟᱜ ᱛᱮ ᱟᱢ ᱫᱚ ᱟᱫᱚ ᱟᱢ ᱫᱚ ᱚᱱᱟ ᱠᱚᱫᱚᱢ ᱢᱟᱱᱟᱣ ᱫᱟᱲᱮᱭᱟᱜᱼᱟ ᱥᱮ, ᱦᱮᱸ ᱵᱟᱝ? ᱟᱨ ᱵᱟᱝᱠᱷᱟᱱ ᱫᱚ ᱪᱮᱫ ᱠᱚ ᱪᱤᱠᱟᱹᱭᱟ? ᱵᱚᱸᱜᱟ ᱵᱩᱨᱩ ᱠᱮᱫ ᱛᱮᱠᱚ ᱟᱫᱚ ᱞᱟᱜᱽᱲᱮ ᱵᱚᱱ ᱮᱱᱮᱡ ᱠᱮᱫᱟ᱾ ᱯᱚᱨᱚᱵᱽ ᱮᱱᱮᱡ ᱫᱚ ᱵᱟᱝ ᱜᱟᱱᱚᱜᱼᱟ, ᱦᱮᱸ ᱵᱟᱝ? ᱚᱨᱠᱮᱥᱴᱨᱟ ᱵᱟᱝ ᱜᱟᱱᱚᱜᱼᱟ᱾ ᱱᱚᱣᱟ ᱠᱚᱫᱚ ᱛᱮᱦᱮᱧ ᱜᱟᱯᱟ ᱠᱟᱹᱴᱤᱡ ᱱᱚᱣᱟ ᱫᱚ ᱦᱤᱡᱩᱜ ᱠᱟᱱᱟ ᱟᱨᱠᱤ, ᱦᱮᱸ᱾ ᱢᱮᱱᱠᱷᱟᱱ ᱵᱤᱥᱚᱭᱴᱟ ᱦᱩᱭᱩᱜ ᱠᱟᱱᱟ, ᱤᱧ ᱫᱚ ᱪᱮᱫᱟᱜ ᱪᱚ ᱱᱚᱣᱟ ᱚᱨᱠᱮᱥᱴᱨᱟ ᱡᱩᱫᱤ ᱟᱢᱮᱢ ᱠᱚᱨᱟᱣ ᱜᱮᱭᱟ, ᱩᱱᱤ ᱚᱨᱠᱮᱥᱴᱨᱟ ᱴᱤᱢ ᱡᱩᱫᱤ ᱦᱩᱞ ᱤᱫᱤ ᱠᱟᱛᱮ ᱜᱮ ᱥᱮᱨᱮᱧᱟᱭ, ᱟᱢ ᱪᱤᱠᱟᱹᱛᱮᱢ ᱵᱟᱨᱚᱱᱮᱭᱟ ᱩᱱᱤ? ᱦᱮᱸ, ᱚᱱᱟ ᱫᱚ ᱮᱠᱫᱚᱢ ᱴᱷᱤᱠ᱾ ᱦᱮᱸ? ᱩᱱᱤ ᱚᱨᱠᱮᱥᱴᱨᱟ ᱴᱤᱢ ᱡᱩᱫᱤ ᱟᱭᱟᱜ 2 ᱜᱷᱚᱱᱴᱟ ᱨᱮᱱᱟᱜ ᱢᱤᱫᱴᱟᱝ ᱯᱨᱳᱜᱨᱟᱢ ᱮ ᱠᱚᱨᱟᱣᱟ, ᱥᱤᱫᱩ ᱠᱟᱹᱱᱩᱭ ᱥᱟᱡᱟᱜᱼᱟ, ᱦᱩᱞ ᱤᱫᱤ ᱠᱟᱛᱮ ᱥᱮᱨᱮᱧᱟᱭ, ᱢᱟᱨᱟᱛᱛᱚᱠ, ᱱᱚᱜᱼᱚᱭ ᱡᱮ ᱥᱟᱫᱷᱤᱱᱚᱛᱟ ᱫᱤᱵᱚᱥ ᱠᱚᱨᱮ ᱡᱟᱦᱟᱸ ᱞᱮᱠᱟ ᱠᱚ ᱥᱮᱨᱮᱧᱟᱠᱚ, ᱥᱟᱡᱟᱜ ᱟᱠᱚ, ᱦᱮᱸ, ᱱᱚᱝᱠᱟ ᱠᱟᱛᱮ ᱡᱩᱫᱤ ᱡᱟᱦᱟᱸᱭ ᱚᱨᱠᱮᱥᱴᱨᱟ ᱴᱤᱢ ᱡᱩᱫᱤ ᱦᱩᱞ ᱢᱟᱦᱟ ᱠᱚ ᱚᱸᱰᱮ ᱯᱨᱳᱜᱨᱟᱢ ᱠᱚ ᱥᱮᱴ ᱠᱟᱛᱮ ᱠᱚ ᱠᱟᱨᱵᱟᱨᱟ, ᱛᱟᱨ ᱢᱟᱱᱮ ᱠᱤ ᱩᱱᱠᱩ ᱠᱚ ᱚᱯᱚᱨᱟᱫᱷ ᱫᱟ ᱠᱤ? ᱵᱟᱝ, ᱵᱟᱝ᱾ ᱚᱸᱰᱮ ᱡᱩᱫᱤ ᱟᱨᱚ ᱰᱟᱱᱴᱟ ᱡᱩᱫᱤ ᱠᱚ ᱫᱚᱱᱟ᱾ ᱰᱟᱱᱴᱟ ᱡᱩᱫᱤ ᱠᱚ ᱫᱚᱱᱟ, ᱫᱳᱸᱜᱮᱲ ᱡᱩᱫᱤ ᱠᱚ ᱫᱚᱱᱟ, ᱱᱚᱣᱟ ᱫᱚ ᱚᱯᱚᱨᱟᱫᱷ ᱵᱟᱝ ᱠᱟᱱᱟ ᱛᱚ᱾ ᱟᱫᱚ ᱵᱤᱥᱚᱭᱴᱟᱜ ᱫᱚ ᱦᱩᱭᱩᱜ ᱠᱟᱱᱟ ᱱᱚᱝᱠᱟ, ᱯᱟᱹᱴᱷᱩᱣᱟᱹ ᱜᱟᱶᱛᱟ ᱛᱟᱦᱞᱮ ᱱᱚᱰᱮ ᱠᱷᱚᱱ ᱵᱷᱮᱜᱟᱨ ᱫᱚ ᱪᱮᱫ ᱮ ᱪᱤᱠᱟᱹ ᱠᱮᱫᱟ? ᱦᱮᱸ᱾ ᱱᱚᱰᱮ ᱦᱩᱭᱩᱜ ᱠᱟᱱᱟ ᱢᱤᱫᱴᱟᱝ ᱵᱮᱯᱟᱨ᱾ ᱮᱠᱫᱚᱢ, ᱢᱟᱱᱮ ᱡᱟᱦᱟᱸ ᱡᱟᱭᱜᱟ ᱨᱮ ᱯᱟᱹᱴᱷᱩᱣᱟᱹ ᱜᱟᱶᱛᱟᱭ ᱠᱚᱭᱚᱜ ᱮᱫᱟ ᱵᱚᱠᱚᱧ, ᱡᱟᱦᱟᱸ ᱫᱚ ᱦᱩᱭᱩᱜ ᱠᱟᱱᱟ ᱚᱱᱮ ᱮᱱᱟᱝ ᱵᱟᱹᱧ ᱢᱮᱱᱫᱟ ᱥᱮ, ᱜᱟᱯᱟ ᱪᱮᱫ ᱵᱚᱱ ᱪᱤᱠᱟᱹᱭᱟ, ᱢᱮᱭᱟᱝ ᱪᱮᱫ ᱦᱩᱭᱩᱜᱼᱟ, ᱛᱟᱨ ᱫᱚᱥᱟᱨ ᱦᱤᱞᱳᱜ ᱪᱮᱫ ᱦᱩᱭᱩᱜᱼᱟ᱾ ᱯᱟᱹᱴᱷᱩᱣᱟᱹ ᱜᱟᱶᱛᱟ ᱵᱟᱨ ᱵᱟᱨᱮ ᱪᱮᱥᱴᱟᱭᱮᱫᱟ ᱡᱮ ᱤᱭᱩᱱᱤᱵᱷᱟᱨᱥᱤᱴᱤ ᱠᱚᱞᱮᱡᱽ ᱨᱮᱱ ᱯᱟᱹᱴᱷᱩᱣᱟᱹ ᱠᱚ ᱛᱟᱞᱟᱨᱮ ᱦᱩᱞ ᱢᱟᱦᱟ ᱨᱮᱱᱟᱜ ᱯᱨᱚᱵᱷᱟᱵᱽ ᱡᱮᱱᱚ, ᱦᱩᱞ ᱨᱮᱱᱟᱜ ᱯᱨᱚᱵᱷᱟᱵᱽ ᱡᱮᱱᱚ ᱛᱟᱦᱮᱱ ᱢᱟ᱾ ᱚᱱᱟ ᱠᱷᱟᱹᱛᱤᱨ ᱛᱮ ᱡᱩᱫᱤ ᱥᱟᱹᱫᱷᱩ ᱨᱟᱢᱪᱟᱸᱫᱽ ᱢᱩᱨᱢᱩ ᱫᱚᱥᱟᱨ ᱦᱤᱞᱳᱜ ᱜᱟᱞᱚᱪ ᱟᱠᱷᱲᱟᱭ ᱥᱟᱯᱲᱟᱣᱟ, ᱱᱚᱣᱟ ᱫᱚ ᱚᱯᱚᱨᱟᱫᱷ ᱵᱟᱝ ᱠᱟᱱᱟ᱾ ᱦᱮᱸ, ᱮᱵᱚᱝ ᱫᱟᱫᱟ, ᱚᱱᱟ ᱥᱟᱹᱫᱷᱩ ᱨᱟᱢᱪᱟᱸᱫᱽ ᱢᱩᱨᱢᱩ ᱡᱮ ᱤᱭᱩᱱᱤᱵᱷᱟᱨᱥᱤᱴᱤ ᱨᱮᱱᱟᱜ ᱡᱟᱦᱟᱸ ᱤᱭᱟᱹ ᱛᱟᱦᱮᱸ ᱠᱟᱱᱟ, ᱵᱮᱱᱟᱨ ᱛᱟᱦᱮᱸ ᱠᱟᱱᱟ, ᱚᱸᱰᱮ ᱫᱚ ᱚᱞ ᱛᱟᱦᱮᱸ ᱠᱟᱱᱟ ᱦᱩᱞ ᱫᱤᱵᱚᱥ ᱥᱚᱨᱚᱱᱮ᱾ ᱮᱵᱚᱝ ᱠᱳᱞᱠᱟᱛᱟ ᱵᱤᱥᱥᱚᱵᱤᱫᱽᱫᱟᱞᱚᱭ ᱨᱮᱦᱚᱸ ᱡᱟᱦᱟᱸ ᱠᱚ ᱠᱚᱨᱟᱣ ᱠᱮᱫᱟ 7ᱮᱭ ᱡᱩᱞᱟᱭ, ᱚᱸᱰᱮ ᱦᱚᱸ ᱛᱟᱦᱮᱸ ᱠᱟᱱᱟ ᱦᱩᱞ ᱫᱤᱵᱚᱥ ᱥᱚᱨᱚᱱᱮ ᱥᱤᱨᱥᱚᱠ ᱟᱞᱳᱪᱚᱱᱟ᱾ ᱢᱟᱱᱮ ᱚᱱᱟ ᱨᱮᱱᱟᱜ ᱛᱮᱛᱮᱫ ᱛᱮᱫ ᱠᱚ ᱟᱞᱳᱪᱚᱱᱟᱭᱮᱫ ᱛᱟᱦᱮᱸᱫ᱾ ᱛᱟᱦᱞᱮ ᱛᱚ ᱚᱯᱚᱨᱟᱫᱷ ᱫᱚ ᱵᱟᱝ ᱠᱟᱱᱟ᱾ ᱤᱧ ᱫᱚ ᱚᱯᱚᱨᱟᱫᱷ, ᱢᱟᱱᱮ ᱵᱤᱠᱨᱤᱛᱤ ᱫᱚ ᱫᱤᱠᱩ ᱥᱚᱵᱫᱚ ᱠᱟᱱᱟ ᱛᱚ᱾ ᱵᱤᱠᱨᱤᱛᱤ ᱢᱟᱱᱮ ᱪᱮᱫ? ᱯᱨᱚᱛᱷᱚᱢ ᱦᱩᱭᱩᱜ ᱠᱟᱱᱟ ᱱᱚᱣᱟ, ᱵᱤᱠᱨᱤᱛᱤ ᱢᱟᱱᱮ ᱦᱩᱭᱩᱜ ᱠᱟᱱᱟ, ᱥᱟᱱᱛᱟᱲ ᱛᱮ ᱡᱩᱫᱤᱧ ᱢᱮᱱᱟ, ᱛᱟᱦᱞᱮ ᱚᱱᱟ ᱫᱚ ᱦᱩᱭᱩᱜ ᱠᱟᱱᱟ ᱠᱷᱮᱨᱮᱡ ᱵᱮᱫᱨᱮᱡ᱾ ᱡᱮ ᱚᱱᱟ ᱫᱚ ᱟᱫᱚ ᱵᱟᱢ ᱧᱮᱞ ᱧᱟᱢᱟ, ᱵᱟᱢ ᱯᱟᱸᱡᱟ ᱧᱟᱢᱟ᱾ ᱴᱷᱤᱠ ᱟᱪᱷᱮ? ᱵᱤᱠᱨᱤᱛᱤ ᱥᱚᱵᱫᱚ ᱨᱮᱱᱟᱜ ᱚᱨᱛᱷᱚ ᱪᱮᱫ? ᱚᱱᱟ ᱫᱚ ᱮᱢᱚᱱᱮᱢ ᱠᱷᱮᱨᱮᱡ ᱵᱮᱫᱨᱮᱡ ᱜᱚᱫ ᱠᱮᱫᱟ, ᱚᱱᱟ ᱨᱮᱱᱟᱜ ᱚᱨᱤᱡᱤᱱᱟᱞᱤᱴᱤ ᱱᱚᱥᱴᱚᱭᱮᱱᱟ᱾ ᱠᱤᱱᱛᱩ ᱱᱚᱣᱟ ᱠᱤ ᱚᱱᱟ ᱦᱩᱭ ᱠᱟᱱᱟ? ᱤᱧᱟᱹᱜ ᱛᱚ ᱵᱟᱝ ᱢᱚᱱᱮ ᱦᱩᱭᱩᱜ ᱠᱟᱱᱟ᱾ ᱪᱮᱫᱟᱜ ᱞᱟᱹᱭ ᱢᱮᱥᱮ? ᱦᱩᱞ ᱢᱟᱦᱟ ᱫᱚ 7 ᱡᱩᱞᱟᱭ ᱠᱟᱱᱟ ᱥᱮ 31 ᱡᱩᱞᱟᱭ, ᱡᱩᱱ ᱠᱟᱱᱟ, ᱩᱱᱠᱩ ᱡᱟᱦᱟᱸᱭ ᱤᱭᱩᱱᱤᱵᱷᱟᱨᱥᱤᱴᱤ ᱠᱚ ᱢᱟᱱᱟᱣᱮᱫ ᱫᱚ, ᱩᱱᱠᱩ ᱠᱤ ᱱᱚᱣᱟ ᱠᱚ ᱢᱮᱱ ᱠᱟᱫᱟ ᱠᱤ? ᱵᱟᱝ᱾ ᱛᱟᱦᱞᱮ ᱛᱚ ᱴᱷᱤᱠ ᱜᱮᱭᱟ ᱛᱚ᱾ ᱤᱧᱟᱹᱜ ᱯᱟᱹᱛᱭᱟᱹᱣ ᱫᱚ ᱱᱚᱝᱠᱟ ᱠᱟᱱᱟ, ᱟᱢ ᱫᱚ ᱤᱭᱩᱱᱤᱵᱷᱟᱨᱥᱤᱴᱤ ᱠᱚᱨᱮ, ᱠᱚᱞᱮᱡᱽ ᱠᱚᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮᱫᱚ ᱟᱢ ᱫᱚ ᱢᱤᱫ ᱪᱟᱸᱫᱚ ᱵᱷᱳᱨ ᱡᱩᱫᱤ ᱡᱟᱦᱟᱸᱭ ᱟᱞᱳᱪᱚᱱᱟ ᱠᱚ ᱫᱚᱦᱚᱭᱟ, ᱥᱟᱯᱲᱟᱣ ᱟᱠᱚ, ᱩᱱᱠᱩ ᱯᱩᱨᱟᱹ ᱚᱱᱟ ᱠᱚ ᱥᱟᱯᱲᱟᱣ ᱫᱟᱲᱮᱭᱟᱜᱼᱟ᱾ ᱪᱮᱫᱟᱜ? ᱯᱨᱚᱪᱩᱨ ᱪᱚᱨᱪᱟ ᱨᱮᱱᱟᱜ ᱫᱚᱨᱠᱟᱨ ᱢᱮᱱᱟᱜᱼᱟ᱾ ᱠᱟᱨᱚᱱ ᱦᱩᱭᱩᱜ ᱠᱟᱱᱟ, ᱟᱵᱚ ᱫᱚ ᱮᱢᱱᱤ ᱛᱮᱜᱮ ᱵᱤᱨ ᱵᱷᱤᱛᱨᱤ, ᱵᱩᱨᱩ ᱠᱷᱚᱸᱜᱚᱨ, ᱜᱟᱰᱟ ᱰᱷᱤᱯᱟᱹᱝ, ᱱᱚᱣᱟ ᱠᱚᱨᱮ ᱢᱮᱱᱟᱜ ᱵᱚᱱᱟ᱾ ᱠᱷᱟᱱ ᱟᱢ ᱦᱚᱸ ᱠᱚᱞᱚᱢ ᱦᱟᱹᱛᱭᱟᱹᱨ ᱥᱟᱵ ᱠᱟᱛᱮ ᱡᱮ ᱥᱟᱢᱟᱝ ᱥᱮᱫ ᱢᱟᱲᱟᱝᱚᱜ ᱦᱩᱭᱩᱜ ᱛᱟᱢᱟ, ᱵᱩᱫᱽᱫᱷᱤ ᱟᱛᱮ ᱛᱮᱦᱮᱧ ᱠᱷᱮᱞ ᱠᱷᱮᱞ ᱛᱮ, ᱠᱷᱮᱞ ᱠᱷᱮᱞ ᱛᱮ ᱨᱟᱡᱽ ᱵᱷᱚᱵᱚᱱ ᱥᱮᱫ ᱪᱟᱞᱟᱜ ᱞᱟᱜᱟᱣ ᱟᱢᱟ᱾ ᱱᱚᱜᱼᱚ ᱱᱚᱣᱟ ᱵᱷᱟᱵᱽᱱᱟ ᱠᱷᱚᱱ ᱫᱚᱵᱚᱱ ᱥᱟᱦᱟᱜ ᱠᱟᱱᱛᱮ ᱟᱵᱚ ᱫᱚ ᱵᱚᱨᱚᱝ ᱵᱚᱱ ᱩᱯᱟᱹᱥ ᱫᱟ, ᱭᱟ ᱨᱮᱸᱜᱮᱡ ᱛᱮ ᱠᱚᱥᱴᱚ ᱠᱟᱛᱮ ᱠᱳᱱᱳ ᱞᱟᱵᱷ ᱢᱮᱱᱟᱜᱼᱟ? ᱥᱮᱸᱜᱮᱞ ᱵᱟᱵᱚᱱ ᱫᱷᱚᱨᱟᱣᱟ, ᱱᱚᱣᱟ ᱨᱮᱱᱟᱜ ᱢᱟᱦᱟᱛᱛᱚ ᱪᱮᱫ? ᱟᱢᱤᱡ ᱜᱤᱫᱽᱨᱟᱹᱭ ᱵᱩᱡᱽ ᱫᱟ, ᱟᱢᱤᱡ ᱜᱤᱫᱽᱨᱟᱹ ᱫᱚᱭ ᱵᱩᱡᱟ ᱱᱚᱣᱟ ᱜᱮ ᱡᱮ ᱦᱩᱞ ᱢᱟᱦᱟ ᱦᱤᱞᱳᱜ ᱫᱚ ᱨᱮᱸᱜᱮᱡ ᱛᱮᱠᱚ ᱠᱚᱥᱴᱚᱜᱼᱟ᱾ ᱮᱠᱫᱚᱢ, ᱮᱠᱫᱚᱢ, ᱚᱱᱟᱜᱮ, ᱢᱟᱱᱮ ᱚᱱᱟ ᱨᱮᱱᱟᱜ ᱤᱧ ᱫᱚ ᱚᱸᱰᱮ ᱠᱷᱚᱱ ᱜᱮ ᱢᱤᱫᱴᱟᱝ ᱜᱤᱫᱽᱨᱟᱹᱭ ᱥᱮᱬᱟ ᱨᱟᱠᱟᱵ ᱦᱚᱪᱚᱱᱤᱡ, ᱚᱱᱟ ᱤᱱᱟᱹᱜ ᱫᱚ ᱚᱱᱟ ᱫᱚ thanks ᱠᱟᱱᱟ᱾ ᱢᱮᱱᱠᱷᱟᱱ ᱚᱱᱟ ᱜᱮ ᱡᱩᱫᱤᱢ ᱠᱚᱱᱴᱤᱱᱤᱭᱩᱭᱟ ᱥᱮ, ᱩᱱᱤ ᱜᱤᱫᱽᱨᱟᱹ ᱫᱚ ᱨᱮᱸᱜᱮᱡ ᱛᱮ ᱛᱟᱦᱮᱱ ᱞᱟᱜᱟᱜᱼᱟ, ᱩᱱᱤ ᱜᱤᱫᱽᱨᱟᱹ, ᱟᱢᱤᱡ ᱜᱤᱫᱽᱨᱟᱹ ᱚᱱᱟᱭ ᱥᱮᱬᱟᱭᱟ᱾ ᱩᱱᱤ ᱵᱚᱨᱚᱝ ᱦᱚᱭᱛᱳ ᱩᱯᱟᱹᱥ ᱠᱟᱛᱮ ᱛᱟᱦᱮᱸᱭᱮᱱᱟᱭ, ᱨᱮᱸᱜᱮᱡ ᱛᱮ ᱛᱟᱦᱮᱸᱭᱮᱱᱟᱭ, ᱵᱩᱡᱷᱟᱹᱣ ᱠᱮᱫᱟ? ᱛᱟᱨᱯᱚᱨᱮ ᱡᱩᱫᱤ ᱚᱱᱟ ᱦᱩᱞ ᱞᱟᱹᱭᱛᱮ ᱚᱱᱟ ᱵᱟᱭᱤᱠ ᱨᱮᱞᱤ ᱵᱟᱝ ᱠᱟᱛᱮ, ᱦᱮᱸ, ᱚᱱᱟ ᱦᱩᱞ ᱟᱞᱳᱪᱚᱱᱟ ᱦᱩᱭᱩᱜᱼᱟ᱾ ᱟᱞᱳᱪᱚᱱᱟ ᱦᱩᱭ ᱦᱚᱪᱚᱱᱤᱡ᱾ ᱪᱮᱫ ᱠᱷᱟᱹᱛᱤᱨ ᱛᱮ ᱦᱩᱭᱱᱟ? ᱩᱱᱟᱹᱜ ᱦᱚᱲ ᱠᱚ ᱫᱟᱲᱮᱭᱮᱱᱟ, ᱦᱟᱡᱟᱨ ᱦᱟᱡᱟᱨ ᱥᱟᱱᱛᱟᱲ ᱠᱚ ᱵᱚᱸᱜᱟ ᱛᱟᱞᱟᱭᱮᱱᱟ᱾ ᱢᱤᱫᱴᱟᱝ ᱜᱤᱫᱽᱨᱟᱹᱣᱟᱜ ᱦᱚᱲᱢᱚ, ᱚᱱᱟ ᱟᱠᱷᱲᱟ ᱫᱚ ᱱᱚᱝᱠᱟ ᱜᱮ ᱥᱟᱯᱲᱟᱣ ᱫᱚᱨᱠᱟᱨ ᱠᱟᱱᱟ ᱡᱮᱱᱚ ᱨᱩᱵ ᱨᱩᱵᱩ ᱩᱛᱟᱹᱨᱚᱜ ᱛᱟᱭ ᱢᱟ ᱚᱱᱟ ᱛᱷᱩᱛᱤ ᱜᱟᱞᱢᱟᱨᱟᱣ ᱟᱸᱡᱚᱢ ᱛᱮ᱾ ᱟᱢ ᱫᱚ ᱛᱟ ᱵᱟᱝ ᱠᱟᱛᱮ ᱟᱢᱟᱜ ᱫᱚ ᱢᱩᱨᱟᱹᱫ ᱯᱟᱹᱪᱩᱜ ᱛᱟᱢ ᱛᱮ ᱵᱟᱝ ᱞᱟᱜᱽᱲᱮ ᱜᱮᱢ ᱮᱱᱮᱡ ᱠᱮᱫ, ᱥᱚᱲᱮ ᱫᱟᱠᱟ ᱡᱚᱢ ᱠᱟᱛᱮᱢ ᱡᱮ ᱡᱟᱨᱮᱱ᱾ ᱛᱮᱦᱮᱧ ᱜᱟᱯᱟ ᱫᱚ ᱪᱮᱫ ᱪᱤᱠᱟᱹᱜ ᱠᱟᱱᱟ? ᱟᱨᱚ ᱚᱱᱮ ᱵᱟᱭᱤᱠ ᱨᱮᱞᱤ᱾ ᱢᱟᱱᱮ ᱵᱟᱭᱤᱠ ᱨᱮᱞᱤ ᱢᱟᱱᱮ ᱪᱮᱫ ᱠᱟᱱᱟᱢ ᱵᱩᱡᱽ ᱫᱟᱲᱮᱭᱟᱜ ᱠᱟᱱᱟ? ᱨᱟᱡᱽᱱᱳᱭᱛᱤᱠ ᱞᱤᱰᱟᱨ ᱠᱚᱣᱟᱜ ᱡᱮᱱᱚ ᱢᱤᱫᱴᱟᱝ ᱯᱚᱧᱪᱟᱭᱮᱛ ᱚᱧᱪᱚᱞ ᱨᱮ ᱚᱧᱪᱚᱞ ᱚᱯᱷᱤᱥ ᱠᱚᱨᱮ, ᱵᱟᱝᱠᱷᱟᱱ ᱫᱚ ᱵᱞᱚᱠ ᱨᱮ ᱵᱤᱨᱟᱴ ᱠᱚ ᱜᱩᱰᱜᱩᱰᱟᱹᱣ ᱤᱫᱤ ᱠᱮᱫᱟ, ᱦᱚᱲᱮᱢ ᱪᱚᱢᱠᱟᱣ ᱦᱚᱪᱚᱭᱮᱭᱟ᱾ ᱟᱠᱚᱣᱟᱜ ᱫᱟᱯᱚᱴ ᱫᱮᱠᱷᱟᱣ᱾ ᱫᱟᱯᱚᱴ ᱫᱮᱠᱷᱟᱣ ᱢᱤᱫᱴᱟᱝ, ᱡᱮ ᱟᱞᱮ ᱞᱮ ᱱᱚᱝᱠᱟ ᱠᱮᱫᱟᱭᱟ᱾ ᱟᱫᱚ ᱱᱚᱣᱟ ᱫᱚ ᱱᱚᱝᱠᱟ ᱦᱚᱸ ᱢᱟᱡᱷᱮ ᱢᱟᱡᱷᱮ ᱤᱧ ᱫᱩᱧ ᱵᱩᱡᱽ ᱵᱟᱲᱟᱭᱟ ᱡᱮ ᱮᱴᱟᱜ ᱥᱚᱝᱜᱚᱴᱷᱚᱱ ᱠᱚ ᱩᱫᱩᱜ ᱠᱟᱠᱚ ᱟᱨᱠᱤ, ᱡᱮ ᱟᱞᱮ ᱧᱮᱞ ᱯᱮᱭᱟ ᱪᱮᱫ ᱞᱮᱠᱟ ᱵᱟᱭᱤᱠ ᱞᱮ ᱨᱮᱞᱤ ᱠᱮᱫᱟ᱾ ᱭᱟ, ᱪᱮᱫ ᱦᱩᱭᱩᱜᱼᱟ ᱱᱚᱣᱟ ᱛᱮᱫᱚ? ᱚᱱᱟ ᱠᱷᱟᱹᱛᱤᱨ ᱛᱮ ᱡᱩᱫᱤ ᱡᱟᱦᱟᱸᱭ ᱠᱚ ᱥᱚᱢᱟᱞᱳᱪᱚᱱᱟ ᱟᱠᱟᱫ ᱠᱷᱟᱱ, ᱤᱧ ᱫᱩᱧ ᱢᱮᱱᱟ ᱱᱩᱠᱩ ᱫᱚ ᱴᱷᱤᱠ ᱵᱟᱠᱚ ᱠᱟᱹᱢᱤ ᱠᱟᱫᱟ᱾ ᱮᱵᱚᱝ ᱱᱚᱣᱟ ᱫᱚ ᱵᱤᱠᱨᱤᱛᱤ ᱫᱚ ᱵᱟᱝ ᱠᱟᱱᱟ᱾ ᱤᱧ ᱞᱟᱹᱭᱫᱟᱹᱧ, ᱢᱤᱫ ᱪᱟᱸᱫᱚ ᱫᱷᱩᱨᱤᱭᱟᱹ ᱡᱩᱫᱤ ᱡᱟᱦᱟᱸᱭ ᱠᱚᱞᱮᱡᱽ, ᱡᱟᱦᱟᱸᱭ ᱤᱭᱩᱱᱤᱵᱷᱟᱨᱥᱤᱴᱤ ᱡᱩᱫᱤ ᱱᱚᱣᱟ ᱟᱞᱳᱪᱚᱱᱟ ᱠᱚ ᱥᱟᱯᱲᱟᱣᱟ, ᱩᱱᱤ ᱫᱚ ᱵᱟᱭ ᱢᱮᱱᱫᱟ ᱡᱮ 30 ᱡᱩᱱ ᱫᱚ ᱦᱩᱞ ᱢᱟᱦᱟ ᱵᱟᱝ ᱠᱟᱱᱟ᱾ ᱩᱱᱠᱩ ᱠᱚ ᱢᱮᱱ ᱠᱟᱫᱟ ᱠᱤ?